ᱢᱟ ᱵᱟᱹᱧ ᱵᱩᱡᱷᱟᱹᱣ ᱫᱟᱲᱮᱭᱟᱜ ᱠᱟᱱᱟ ᱜᱚ᱾ ᱟᱸᱡᱚᱢ ᱢᱮ, ᱮᱱᱟ ᱞᱟᱹᱭ ᱢᱮᱥᱮ, ᱠᱩᱠᱢᱩ ᱫᱚ ᱥᱟᱹᱨᱤ ᱜᱮᱭᱟ ᱥᱮ ᱢᱤᱪᱷᱟᱹ ᱜᱮᱭᱟ? ᱦᱮᱸ? ᱢᱟᱭᱟ, ᱱᱩᱭ ᱫᱚ ᱞᱟᱸᱫᱟ ᱡᱚᱝ ᱠᱟᱱᱟ᱾ ᱢᱟᱥᱮ ᱠᱚᱲᱟ ᱠᱚ ᱧᱮᱞᱮ ᱯᱮ, ᱞᱟᱹᱭ ᱫᱟᱭ ᱠᱩᱠᱢᱩ ᱫᱚ ᱥᱟᱹᱨᱤ ᱜᱮᱭᱟ ᱥᱮ ᱢᱤᱪᱷᱟᱹ ᱜᱮᱭᱟ? ᱟᱸᱡᱚᱢ ᱢᱮ ᱫᱮᱞᱟ᱾ ᱢᱮᱱᱫᱟᱹᱧ ᱪᱮ, ᱡᱚᱠᱷᱚᱱ ᱠᱩᱠᱢᱩᱢ ᱧᱮᱞᱟ, ᱛᱚᱠᱷᱚᱱ ᱫᱚ ᱠᱩᱠᱢᱩ ᱥᱟᱹᱨᱤ ᱜᱮᱭᱟ᱾ ᱦᱮᱸ, ᱥᱟᱹᱨᱤ ᱜᱮᱭᱟ᱾ ᱦᱳᱭ ᱥᱮ? ᱟᱨ ᱡᱚᱠᱷᱚᱱ ᱠᱩᱠᱢᱩ ᱵᱷᱟᱸᱜᱚᱲᱚᱜᱼᱟ ᱵᱷᱟᱹᱭ, ᱛᱚᱠᱷᱚᱱ ᱫᱚ ᱢᱚᱱᱮ ᱢᱮ ᱠᱩᱠᱢᱩ ᱢᱤᱪᱷᱟᱹ ᱜᱮᱭᱟ᱾ ᱢᱤᱪᱷᱟᱹ ᱜᱮᱭᱟ, ᱦᱳᱭ, ᱚᱱᱟ ᱜᱮ ᱦᱩᱭ ᱦᱚᱪᱚᱱ᱾ ᱚᱱᱟ ᱜᱮ ᱦᱩᱭ ᱦᱚᱪᱚᱱ, ᱵᱟᱠᱷᱟᱱ ᱫᱚ ᱤᱧᱟᱹᱜ ᱡᱚᱛᱚ ᱰᱟᱵᱟᱰᱩᱵ ᱪᱟᱵᱟᱜᱼᱟ, ᱵᱩᱡᱷᱟᱹᱣ ᱠᱮᱫᱟᱢ ᱥᱮ? ᱟᱸᱡᱚᱢ ᱢᱮ, ᱞᱟᱹᱭᱟᱢ ᱠᱟᱹᱱᱟᱹᱧ, ᱵᱩᱡᱷᱟᱹᱣ ᱠᱮᱫᱟᱢ ᱥᱮ? ᱪᱮᱫ ᱪᱤᱠᱟᱹᱭᱮᱱᱟ? ᱢᱤᱫ ᱫᱤᱱ ᱵᱟᱝ, ᱧᱤᱫᱟᱹ ᱵᱮᱲᱟ ᱵᱟᱝ, ᱵᱩᱡᱷᱟᱹᱣ ᱠᱮᱫᱟᱢ ᱥᱮ? ᱦᱮᱸ᱾ ᱠᱤᱫᱩᱵ ᱠᱟᱛᱮ ᱜᱤᱛᱤᱡ ᱮᱱᱟᱹᱧ, ᱵᱩᱡᱷᱟᱹᱣ ᱠᱮᱫᱟᱢ ᱥᱮ? ᱟᱪᱪᱷᱟ᱾ ᱜᱤᱛᱤᱡ ᱯᱚᱨᱮᱧ ᱡᱟᱹᱯᱤᱫ ᱠᱮᱫ, ᱵᱩᱡᱷᱟᱹᱣ ᱠᱮᱫᱟᱢ? ᱡᱟᱹᱯᱤᱫ ᱠᱟᱹᱫᱟᱹᱧ, ᱡᱟᱹᱯᱤᱫ ᱠᱟᱜ ᱜᱤᱭᱟᱹᱧ, ᱡᱟᱹᱯᱤᱫ ᱠᱟᱜ ᱜᱤᱭᱟᱹᱧ, ᱴᱟᱴᱠᱟ ᱜᱮ ᱟᱢᱤᱧ ᱧᱟᱢ ᱠᱮᱫ ᱢᱮᱭᱟ, ᱵᱩᱡᱷᱟᱹᱣ ᱠᱮᱫᱟᱢ, ᱠᱩᱠᱢᱩ ᱛᱮ᱾ ᱡᱟᱹᱯᱤᱫ ᱟᱠᱟᱫ ᱜᱮᱭᱟᱢ, ᱦᱮᱸ? ᱧᱟᱢᱤᱧ ᱠᱟᱱᱟ? ᱟᱫᱚ ᱩᱱ ᱫᱚ ᱟᱹᱰᱤ ᱢᱟᱱᱮ ᱟᱹᱰᱤ ᱟᱞᱟᱫᱟ ᱜᱤᱧ ᱵᱩᱡᱷᱟᱹᱣ ᱠᱮᱫᱟ, ᱟᱹᱰᱤ ᱠᱩᱠᱢᱩ ᱛᱮ ᱢᱟᱱᱮ ᱟᱹᱰᱤ ᱨᱟᱹᱥᱠᱟᱹ ᱜᱤᱧ ᱵᱩᱡᱷᱟᱹᱣ ᱠᱮᱫᱟ, ᱵᱩᱡᱷᱟᱹᱣ ᱠᱮᱫᱟᱢ ᱥᱮ? ᱟᱹᱰᱤ ᱨᱟᱹᱥᱠᱟᱹ ᱜᱮᱢ ᱵᱩᱡᱷᱟᱹᱣ ᱠᱮᱫᱟ᱾ ᱦᱮᱸ, ᱟᱫᱚ ᱯᱚᱨᱮ ᱛᱮᱧ ᱧᱮᱞᱮᱫ ᱢᱮᱭᱟ ᱢᱤᱫᱴᱟᱝ ᱮᱴᱟᱜ ᱠᱚᱲᱟ ᱴᱷᱮᱱ ᱟᱢ ᱫᱚᱢ ᱡᱟᱶᱟᱭ ᱟᱠᱟᱱᱟ᱾ ᱮ ᱜᱚ, ᱟᱭᱳ ᱢᱟ, ᱤᱱᱟᱹ ᱛᱟᱭᱚᱢ ᱫᱚ? ᱤᱱᱟᱹ ᱛᱟᱭᱱᱚᱢ ᱫᱚ ᱪᱮᱫ? ᱟᱯᱮ ᱚᱱᱟ ᱡᱷᱟᱹᱱᱴᱤ ᱛᱟᱞᱟ ᱠᱷᱚᱱ ᱛᱤᱱᱟᱹᱧ ᱜᱟᱹᱫᱩᱭᱟᱢ ᱠᱟᱱᱟ, ᱛᱤᱱᱟᱹᱧ ᱦᱚᱦᱚᱣᱟᱢ ᱠᱟᱱᱟ, ᱟᱢᱟᱜ ᱫᱚ ᱠᱳᱱᱳ ᱠᱮᱭᱟᱨ ᱜᱮ ᱵᱟᱹᱱᱩᱜ ᱛᱟᱢᱟ, ᱵᱩᱡᱷᱟᱹᱣ ᱠᱮᱫᱟᱢ ᱥᱮ? ᱵᱟᱹᱧ ᱨᱚᱲᱟᱢ ᱠᱟᱱᱟ᱾ ᱮᱠᱫᱚᱢ ᱵᱟᱢ ᱨᱚᱲᱟᱹᱧ ᱠᱟᱱᱟ, ᱜᱟᱡᱡᱚ ᱜᱮ ᱵᱟᱢ ᱜᱟᱡᱡᱚᱧ ᱠᱟᱱᱟ᱾ ᱮᱭᱟ, ᱚᱱᱟ ᱛᱮᱜᱮ ᱛᱚᱧ ᱢᱮᱛᱟᱢᱟ, ᱮ ᱵᱷᱟᱭ, ᱢᱟᱹᱭᱨᱤ ᱠᱟᱛᱮ ᱚᱱᱠᱟᱱ ᱠᱩᱠᱢᱩ ᱫᱚ ᱟᱞᱚᱢ ᱧᱮᱞᱟ ᱥᱮ, ᱦᱮᱸ? ᱟᱨ ᱵᱟᱠᱷᱟᱱ ᱤᱧᱟᱹᱜ ᱱᱚᱣᱟ ᱢᱚᱱᱮ ᱡᱤᱣᱤ ᱡᱤᱭᱚᱜ ᱡᱤᱭᱚᱜᱚᱜ ᱛᱤᱧᱟ, ᱵᱩᱡᱷᱟᱹᱣ?